ᱤᱧ ᱫᱚᱧ ᱥᱚᱢᱚᱭ ᱠᱟᱱᱟ, ᱦᱚᱲ ᱫᱚ ᱚᱠᱛᱚ ᱦᱚᱸᱠᱚ ᱢᱤᱛᱟᱹᱧ ᱜᱮᱭᱟ᱾ ᱢᱟᱹᱱᱢᱤ ᱪᱮᱛᱟᱱ ᱨᱚᱰᱚᱡ ᱠᱚᱪᱞᱚᱱ ᱟᱭᱢᱟᱧ ᱧᱮᱞ ᱟᱹᱜᱩ ᱟᱠᱟᱫᱟ, ᱡᱚᱠᱷᱚᱡ ᱡᱚᱠᱷᱚᱡ ᱨᱮ, ᱚᱠᱛᱚ ᱚᱠᱛᱚ ᱨᱮ᱾ ᱢᱮᱱᱠᱷᱟᱱ ᱛᱤᱦᱤᱧ ᱢᱤᱫ ᱦᱚᱲᱟᱜ ᱨᱚᱰᱚᱡ ᱠᱚᱪᱞᱚᱱ ᱡᱟᱸᱜᱮ ᱫᱟᱨᱟᱢ ᱨᱮᱱᱟᱜ ᱟᱭᱟᱜ ᱢᱚᱪᱟ ᱠᱷᱚᱱ ᱜᱮ ᱟᱸᱡᱚᱢ ᱚᱪᱚᱣᱟ᱾ 1993 ᱥᱟᱞ ᱪᱟᱞᱟᱜ ᱠᱟᱱ ᱛᱟᱦᱮᱸᱱᱟ᱾ ᱤᱧ ᱫᱚ ᱵᱤᱦᱟᱨ ᱨᱮ ᱨᱮᱞ ᱠᱚᱨᱢᱚᱪᱟᱨᱤᱧ ᱛᱟᱦᱮᱸ ᱠᱟᱱᱟ᱾ ᱥᱤᱵᱤᱟᱭ ᱚᱯᱷᱤᱥᱟᱨ ᱢᱤᱫ ᱵᱷᱚᱥᱴᱟᱪᱟᱨ ᱨᱮᱱᱟᱜ ᱛᱚᱫᱚᱱᱛᱚ ᱦᱮᱡ ᱠᱟᱛᱮ ᱤᱧ ᱴᱷᱮᱡ ᱠᱷᱚᱡ ᱜᱚᱲᱚ ᱠᱚ ᱠᱷᱚᱡ ᱞᱮᱫᱟ᱾ ᱤᱧᱤᱧ ᱜᱚᱲᱚᱣᱟᱜ ᱠᱚ ᱛᱟᱦᱮᱱᱟ᱾ ᱡᱟᱦᱟᱸᱭᱮ ᱵᱷᱚᱥᱴᱟᱪᱟᱨ ᱞᱮᱫ, ᱩᱱᱤ ᱢᱟ ᱴᱟᱠᱟ ᱯᱚᱭᱥᱟ ᱮᱢ ᱠᱟᱛᱮ ᱵᱟᱧᱪᱟᱣ ᱮᱱᱟ᱾ ᱢᱮᱱᱠᱷᱟᱱ ᱩᱱᱠᱩ ᱥᱤᱵᱤᱟᱭ ᱚᱯᱷᱤᱥᱟᱨ ᱡᱟᱦᱟᱸᱭ ᱫᱚᱧ ᱥᱟᱦᱟᱡᱽᱡᱚ ᱞᱮᱫ ᱠᱚᱣᱟ ᱥᱮ ᱤᱧᱟᱹᱜ ᱥᱟᱦᱟᱡᱽᱡᱚ ᱠᱚ ᱦᱟᱛᱟᱣ ᱞᱮᱫᱟ, ᱩᱱᱠᱩ ᱩᱞᱴᱟᱹᱣ ᱛᱮ ᱤᱧ ᱜᱮᱠᱚ ᱠᱮᱥ ᱟᱹᱫᱤᱧᱟ ᱟᱨ ᱤᱧᱟᱹᱜ ᱪᱟᱹᱠᱨᱤ ᱪᱟᱞᱟᱣ ᱮᱱᱟ᱾ ᱛᱮᱦᱮᱧ ᱯᱟᱨᱚᱢ ᱟᱠᱟᱱᱟ 32 ᱥᱮᱨᱢᱟ᱾ ᱱᱮᱛᱟᱨ ᱦᱚᱸ ᱠᱮᱥ ᱪᱟᱞᱟᱜ ᱠᱟᱱ ᱛᱤᱧᱟ, ᱱᱮᱭ ᱵᱟᱹᱧ ᱧᱟᱢ ᱟᱠᱟᱫᱟ᱾ ᱫᱷᱟᱲᱟ ᱫᱷᱟᱹᱲᱤ ᱟᱭᱢᱟ ᱦᱚᱲ ᱴᱷᱮᱡ ᱥᱟᱦᱟᱡᱽᱡᱚᱧ ᱠᱷᱚᱡ ᱞᱮᱫᱟ᱾ ᱟᱭᱢᱟ ᱚᱯᱷᱤᱥ ᱟᱫᱟᱞᱚᱛ ᱨᱮᱧ ᱱᱮᱭ ᱵᱤᱪᱟᱹᱨ ᱡᱟᱛᱮᱧ ᱧᱟᱢ, ᱵᱟᱱᱟᱨ ᱛᱤ ᱟᱸᱡᱽᱞᱤ ᱟᱛᱮᱧ ᱟᱸᱜᱚᱪ ᱞᱮᱫᱟ, ᱡᱟᱛᱮ ᱤᱧᱟᱹᱜ ᱪᱟᱹᱠᱨᱤᱧ ᱧᱟᱢ ᱨᱩᱣᱟᱹᱲ᱾ ᱤᱧᱨᱮᱱ ᱜᱤᱫᱟᱹᱨ ᱯᱤᱫᱟᱹᱨ ᱦᱮᱱᱟᱜ ᱠᱚᱛᱤᱧᱟ, ᱵᱟᱹᱦᱩ ᱵᱤᱴᱤ ᱦᱮᱱᱟᱜ ᱠᱚᱛᱤᱧᱟ᱾ 32 ᱥᱮᱨᱢᱟ ᱫᱷᱟᱹᱵᱤᱡ ᱟᱹᱰᱤ ᱱᱟᱦᱟᱪᱟᱨ ᱛᱮ ᱦᱮᱱᱟᱜ ᱠᱚᱣᱟ᱾ ᱛᱮᱦᱮᱧ ᱚᱲᱟᱜ ᱦᱚᱲ ᱴᱷᱮᱡ ᱢᱮᱫᱦᱟ ᱵᱟᱹᱧ ᱩᱫᱩᱜ ᱫᱟᱲᱮ ᱠᱟᱱᱟ᱾ ᱜᱤᱫᱟᱹᱨ ᱯᱤᱫᱟᱹᱨ ᱠᱚ ᱢᱚᱸᱡᱽ ᱛᱮ ᱚᱞᱚᱜ ᱯᱟᱲᱦᱟᱜ ᱵᱟᱹᱧ ᱥᱮᱬᱟ ᱦᱚᱪᱚ ᱫᱟᱲᱮᱭᱟᱜ ᱠᱚᱣᱟ, ᱮᱠᱢᱟᱛᱨᱚ ᱠᱤᱪᱷᱩ ᱜᱟᱱ ᱞᱳᱵᱷᱤ ᱥᱤᱵᱤᱟᱭ ᱚᱯᱷᱤᱥᱟᱨ ᱠᱟᱨᱚᱱ ᱛᱮ᱾ ᱩᱱ ᱦᱤᱞᱳᱜ ᱡᱩᱫᱤ ᱩᱱᱠᱩ ᱵᱟᱹᱧ ᱜᱚᱲᱚ ᱠᱮᱠᱚᱣᱟ ᱟᱠᱚᱣᱟᱜ ᱛᱚᱫᱚᱱᱛᱚ ᱨᱮ, ᱥᱮ ᱥᱟᱹᱨᱤ ᱠᱟᱛᱷᱟ ᱵᱟᱹᱧ ᱞᱟᱹᱭ ᱠᱮᱠᱚᱣᱟ, ᱛᱟᱦᱞᱮ ᱦᱩᱱᱟᱹᱝ ᱤᱧᱟᱹᱜ ᱪᱟᱹᱠᱨᱤ ᱵᱟᱝ ᱪᱟᱞᱟᱜᱼᱟ᱾ ᱢᱮᱱᱠᱷᱟᱱ ᱥᱚᱛᱚᱛᱟ ᱨᱮᱱᱟᱜ ᱠᱩᱲᱟᱹᱭ ᱞᱮᱠᱟᱛᱮ ᱤᱧᱟᱹᱜ ᱜᱮ ᱪᱟᱹᱠᱨᱤ ᱪᱟᱞᱟᱣ᱾ ᱠᱤᱪᱷᱩ ᱫᱤᱱ ᱢᱟᱲᱟᱝ ᱦᱚᱭᱛᱳ ᱠᱷᱚᱵᱚᱨ ᱠᱟᱜᱚᱡᱽ ᱠᱚᱨᱮ ᱥᱮ ᱴᱤᱵᱷᱤ ᱠᱚᱨᱮ ᱤᱧᱟᱹᱜ ᱠᱷᱚᱵᱚᱨ ᱫᱚᱯᱮ ᱟᱸᱡᱚᱢ ᱟᱠᱟᱫ ᱜᱮᱭᱟ ᱯᱟᱥᱮᱡ᱾ ᱦᱮᱸ, ᱤᱧ ᱜᱮ ᱞᱚᱠᱷᱱᱚᱣ ᱨᱮᱱᱟᱜ ᱥᱤᱵᱤᱟᱭ ᱚᱯᱷᱤᱥ ᱨᱮ ᱵᱚᱞᱚ ᱠᱟᱛᱮ ᱵᱤᱨᱮᱱᱫᱨᱚ ᱥᱤᱝ ᱟᱜ ᱟᱹᱯᱟᱹᱲᱤ ᱛᱮᱧ ᱛᱩᱧ ᱵᱤᱫ ᱟᱠᱟᱣᱟᱫᱮᱭᱟ᱾ ᱤᱧ ᱜᱮ ᱯᱩᱞᱤᱥ ᱠᱚ ᱥᱟᱵ ᱟᱠᱟᱫᱤᱧᱟ, ᱤᱧ ᱜᱮ ᱯᱩᱞᱤᱥ ᱱᱤᱛᱚᱜ ᱡᱮᱞ ᱨᱮᱠᱚ ᱠᱷᱟᱹᱲ ᱟᱠᱟᱫᱤᱧᱟ᱾ ᱢᱮᱱᱠᱷᱟᱱ ᱪᱮᱫ ᱠᱟᱨᱚᱱ ᱛᱮᱧ ᱱᱚᱝᱠᱟᱧ ᱠᱟᱹᱢᱤ ᱠᱮᱫᱟ, ᱚᱱᱟ ᱫᱚ ᱚᱠᱚᱭ ᱦᱚᱸ ᱵᱟᱝ ᱯᱮ ᱚᱱᱩᱵᱷᱚᱵ ᱫᱟᱲᱮᱭᱟᱜᱼᱟ᱾ ᱩᱱᱟᱹᱜ ᱫᱤᱱ ᱠᱷᱚᱡ ᱡᱮ ᱤᱧ ᱵᱮᱜᱚᱨ ᱵᱤᱪᱟᱹᱨ ᱛᱮ, ᱵᱮᱜᱚᱨ ᱫᱳᱥ ᱛᱮ ᱤᱧᱟᱹᱜ ᱪᱟᱹᱠᱨᱤ ᱪᱟᱞᱟᱣ ᱠᱟᱱᱟ, ᱤᱧᱟᱹᱜ ᱯᱚᱨᱤᱵᱟᱨ ᱪᱷᱤᱛᱤᱨ ᱵᱤᱛᱤᱨ ᱪᱟᱵᱟᱣ ᱠᱟᱱᱟ, ᱜᱤᱫᱟᱹᱨ ᱯᱤᱫᱟᱹᱨ ᱠᱚ ᱚᱞᱚᱜ ᱯᱟᱲᱦᱟᱜ ᱴᱷᱤᱠ ᱴᱷᱟᱠ ᱵᱟᱹᱧ ᱥᱮᱬᱟ ᱫᱟᱲᱮᱭᱟᱜ ᱠᱚᱣᱟ, ᱱᱤᱭᱟᱹ ᱨᱮᱱᱟᱜ ᱵᱤᱪᱟᱹᱨ ᱫᱚ ᱚᱠᱚᱭ ᱤᱢᱟᱹᱧᱟ? ᱱᱤᱛ ᱦᱚᱸ ᱵᱤᱪᱟᱹᱨ ᱵᱟᱹᱧ ᱧᱟᱢ ᱟᱠᱟᱫᱟ᱾ ᱱᱤᱭᱟᱹ ᱠᱚ ᱠᱷᱚᱵᱚᱨ ᱦᱚᱭᱛᱳ ᱟᱯᱮ ᱥᱟᱢᱟᱝ ᱨᱮ ᱵᱟᱝ ᱦᱮᱡ ᱠᱚᱜᱼᱟ, ᱠᱟᱨᱚᱱ ᱡᱟᱦᱟᱸᱭ ᱠᱚ ᱠᱷᱚᱵᱚᱨ ᱠᱚ ᱯᱟᱥᱱᱟᱣ ᱠᱟᱱᱟ, ᱤᱧ ᱛᱟᱞᱟᱛᱮ ᱟᱠᱚᱨᱮᱱ ᱫᱮᱵᱚᱛᱟ ᱨᱟᱢᱪᱚᱸᱫᱽᱨᱚᱣᱟᱜ ᱩᱫᱟᱦᱚᱨᱚᱱ ᱥᱮ ᱫᱟᱹᱭᱠᱟᱹ ᱮᱢ ᱠᱟᱛᱮ ᱟᱯᱮ ᱥᱟᱢᱟᱝ ᱨᱮ ᱤᱧᱟᱹᱜ ᱠᱷᱚᱵᱚᱨ ᱠᱚ ᱩᱯᱚᱥᱛᱷᱟᱯᱚᱱ ᱮᱫᱟ᱾ ᱢᱮᱱᱠᱷᱟᱱ ᱤᱧ ᱫᱚᱧ ᱨᱟᱢᱪᱚᱸᱫᱽᱨᱚ ᱥᱮ ᱞᱚᱠᱷᱚᱱ ᱦᱚᱧ ᱵᱟᱝ ᱠᱟᱱᱟ᱾ ᱤᱧ ᱫᱚ ᱟᱯᱱᱟᱨᱟᱜ ᱞᱟᱹᱲᱦᱟᱹᱭ ᱟᱯᱱᱟᱨ ᱛᱮᱧ ᱞᱟᱹᱲᱦᱟᱹᱭ ᱟᱠᱟᱫᱟ, ᱱᱤᱡᱮᱨ ᱪᱟᱹᱠᱨᱤ ᱞᱟᱹᱜᱤᱫ, ᱱᱤᱡᱮᱨ ᱯᱚᱨᱤᱵᱟᱨ ᱵᱟᱧᱪᱟᱣ ᱞᱟᱹᱜᱤᱫ, ᱥᱮ ᱦᱚᱸᱜᱼᱚᱭ ᱡᱮ 32 ᱥᱮᱨᱢᱟ ᱦᱟᱹᱵᱤᱡ ᱱᱮᱭ ᱵᱤᱪᱟᱹᱨ ᱵᱟᱹᱧ ᱧᱟᱢ ᱞᱮᱫ, ᱱᱚᱣᱟ ᱞᱟᱹᱜᱤᱫ ᱛᱮᱜᱮ ᱤᱧ ᱫᱚ ᱛᱤᱨᱮ ᱟᱜᱼᱥᱟᱨ ᱤᱧ ᱥᱟᱵ ᱟᱠᱟᱫᱟ᱾ ᱦᱮᱸ, ᱱᱚᱝᱠᱟ ᱫᱟᱹᱭᱠᱟᱹ ᱫᱚᱯᱮ ᱮᱢ ᱫᱟᱲᱮᱜ ᱜᱮᱭᱟ ᱚᱵᱚᱥᱥᱳᱭ᱾ ᱵᱤᱨ ᱛᱤᱞᱠᱟᱹ ᱢᱟᱹᱡᱷᱤ, ᱵᱤᱨ ᱥᱤᱫᱩ ᱠᱟᱹᱱᱩ ᱥᱟᱱᱛᱟᱲ ᱠᱚᱣᱟᱜ ᱦᱟᱥᱟ ᱞᱟᱹᱜᱤᱫ ᱛᱤᱨᱮ ᱟᱜᱼᱥᱟᱨ ᱠᱚ ᱨᱟᱠᱟᱵ ᱞᱮᱫᱟ, ᱩᱱ ᱢᱟᱨᱟᱝ ᱤᱝᱨᱮᱡᱽ ᱥᱟᱥᱚᱱ ᱵᱤᱨᱩᱫᱽ ᱨᱮ ᱠᱟᱹᱯᱤ ᱛᱟᱲᱣᱟᱞᱤ ᱠᱚ ᱥᱟᱵ ᱞᱮᱫᱟ᱾ ᱤᱧ ᱦᱚᱸ ᱚᱱᱠᱟ ᱜᱮ ᱤᱧᱟᱹᱜ ᱦᱚᱠ ᱨᱮᱱᱟᱜ ᱞᱟᱹᱲᱦᱟᱹᱭ 32 ᱵᱚᱪᱷᱚᱨ ᱫᱷᱚᱨᱮ ᱚᱱᱟ ᱨᱮᱱᱟᱜ ᱡᱟᱡᱽᱢᱮᱱᱴ ᱵᱟᱹᱧ ᱧᱟᱢ ᱞᱮᱫ ᱠᱷᱟᱹᱛᱤᱨ ᱛᱮ ᱛᱮᱦᱮᱧ ᱞᱚᱠᱷᱱᱚᱣ ᱨᱮ ᱪᱟᱞᱟᱣ ᱠᱟᱛᱮ ᱤᱧᱟᱹᱜ ᱦᱚᱠ, ᱤᱧᱟᱹᱜ ᱱᱮᱡᱽᱡᱚ ᱪᱟᱹᱠᱨᱤ ᱡᱟᱛᱮᱧ ᱧᱟᱢ ᱨᱩᱣᱟᱹᱲ, ᱚᱱᱟ ᱞᱟᱹᱜᱤᱫ ᱤᱧ ᱪᱟᱞᱟᱣ ᱞᱮᱱᱟ᱾ ᱢᱮᱱᱠᱷᱟᱱ ᱞᱚᱠᱷᱱᱚᱣ ᱨᱮᱦᱚᱸ CBI officer ᱯᱨᱚᱛᱷᱚᱢ ᱫᱚ ᱵᱟᱝ ᱠᱚ ᱵᱚᱞᱚ ᱦᱚᱪᱚ ᱟᱹᱫᱤᱧᱟ᱾ ᱤᱧᱟᱹᱜ ᱠᱟᱛᱷᱟ ᱵᱟᱝ ᱠᱚ ᱟᱸᱡᱚᱢ ᱞᱮᱫ ᱛᱤᱧᱟᱹ᱾ ᱤᱧᱟᱹᱜ ᱱᱟᱥᱮᱱᱟᱜ ᱦᱚᱸ ᱤᱧᱟᱹᱜ ᱫᱩᱠ ᱠᱚᱥᱴᱚ ᱨᱮᱱᱟᱜ ᱠᱟᱛᱷᱟ ᱩᱱᱠᱩᱣᱟᱜ ᱢᱚᱱ ᱨᱮ ᱵᱟᱝ ᱛᱟᱠᱮᱨᱟ᱾ ᱛᱟᱦᱞᱮ ᱚᱸᱰᱮ ᱤᱧ ᱚᱠᱚᱭ ᱴᱷᱮᱱ ᱤᱧ ᱪᱟᱞᱟᱣ ᱠᱚᱜᱼᱟ? ᱥᱮ ᱤᱧᱟᱹᱜ ᱦᱟᱹᱥᱩ, ᱤᱧᱟᱹᱜ ᱡᱮ ᱩᱱᱟᱹᱜ ᱫᱤᱱ ᱠᱷᱚᱱ ᱤᱧ ᱵᱚᱧᱪᱤᱛᱚ ᱟᱠᱟᱱ, ᱱᱤᱭᱟᱹ ᱠᱟᱛᱷᱟ ᱚᱠᱚᱭ ᱴᱷᱮᱱ ᱤᱧ ᱥᱚᱫᱚᱨ ᱠᱮᱭᱟ? ᱤᱧ ᱦᱚᱭᱛᱳ ᱵᱟᱹᱧ ᱛᱩᱧ ᱠᱮᱭᱟ, ᱤᱧ ᱦᱚᱭᱛᱳ ᱟᱜᱼᱥᱟᱨ ᱵᱟᱹᱧ ᱩᱰᱩᱝ ᱠᱮᱭᱟ, ᱢᱮᱱᱠᱷᱟᱱ ᱤᱧᱟᱹᱜ ᱠᱟᱛᱷᱟ, ᱤᱧ ᱠᱚ ᱵᱚᱧᱪᱚᱱᱟ ᱟᱠᱟᱫᱤᱧ, ᱚᱱᱟ ᱨᱮᱱᱟᱜ ᱠᱟᱛᱷᱟ ᱟᱸᱡᱚᱢ ᱞᱟᱹᱜᱤᱫ ᱩᱱᱠᱩ ᱨᱮᱵᱮᱱ ᱜᱮ ᱵᱟᱹᱱᱩᱜ ᱠᱚᱣᱟ᱾ ᱩᱱᱠᱩ ᱱᱤᱛᱚᱜ ᱫᱤᱱᱮᱥ ᱢᱩᱨᱢᱩ ᱵᱟᱝ ᱠᱚ ᱪᱤᱱᱦᱟᱹᱣ ᱮ ᱠᱟᱱᱟ᱾ ᱠᱷᱟᱱ ᱜᱮ ᱤᱧ ᱤᱧᱟᱹᱜ ᱦᱚᱠ ᱨᱮᱱᱟᱜ ᱞᱟᱹᱲᱦᱟᱹᱭ ᱤᱧᱛᱮ ᱞᱟᱹᱲᱦᱟᱹᱭ ᱦᱩᱭᱩᱜ ᱛᱤᱧ ᱠᱷᱟᱹᱛᱤᱨ ᱛᱮ ᱤᱧ ᱟᱜ ᱟᱹᱯᱟᱹᱲᱤᱧ ᱥᱟᱵ ᱠᱟᱫᱟ᱾ ᱟᱨ ᱱᱤᱛᱚᱜ ᱧᱮᱞ ᱯᱮ, ᱪᱷᱟᱹᱛᱤᱠ ᱠᱚᱨᱮᱱ ᱱᱩᱠᱩ ᱢᱤᱰᱤᱭᱟ ᱟᱯᱮ ᱥᱟᱢᱟᱝ ᱨᱮ ᱨᱟᱢ ᱥᱟᱛᱮ ᱛᱩᱞᱩᱡ ᱠᱟᱛᱮ ᱟᱠᱚᱨᱮᱱ ᱫᱮᱵ ᱫᱮᱵᱤ ᱛᱟᱠᱚ ᱯᱨᱚᱢᱳᱴ ᱮᱫ ᱠᱚᱣᱟ ᱤᱧ ᱢᱟᱫᱽᱫᱷᱚᱢ᱾ ᱟᱹᱰᱤ ᱫᱩᱠ ᱨᱮᱱᱟᱜ ᱠᱟᱛᱷᱟ᱾ ᱢᱮᱱᱠᱷᱟᱱ ᱤᱧ ᱫᱚᱧ ᱨᱟᱢ ᱫᱚᱧ ᱵᱟᱝ ᱠᱟᱱᱟ, ᱫᱤᱱᱮᱥ ᱢᱩᱨᱢᱩ᱾ ᱦᱮᱸ, ᱟᱯᱮ ᱚᱵᱚᱥᱥᱳᱭ ᱞᱟᱹᱭ ᱛᱟᱵᱚᱱ ᱯᱮ, ᱤᱧᱟᱹᱜ ᱦᱚᱠ ᱨᱮᱱᱟᱜ ᱞᱟᱹᱲᱦᱟᱹᱭ ᱠᱷᱟᱹᱛᱤᱨ ᱛᱮ ᱱᱚᱜᱼᱚᱭ ᱡᱮ ᱛᱤᱦᱤᱧ ᱟᱜᱼᱥᱟᱨᱤᱧ ᱥᱟᱵ ᱠᱮᱫᱟ, ᱱᱤᱭᱟᱹ ᱦᱚᱭᱛᱳ ᱟᱭᱢᱟ ᱦᱚᱲ ᱠᱚᱯᱮ ᱢᱚᱱᱮᱭᱟ ᱤᱧ ᱟᱹᱰᱤ ᱠᱟᱡᱟᱠ ᱤᱧ ᱵᱷᱩᱞ ᱠᱟᱫᱟ᱾ ᱦᱚᱭᱛᱳ ᱯᱮ ᱢᱚᱱᱮᱭᱟ ᱟᱫᱟᱞᱚᱛ ᱨᱮᱧ ᱪᱟᱞᱟᱣ ᱞᱮᱱᱠᱷᱟᱡ ᱦᱚᱭᱛᱳ ᱱᱮᱡᱽᱡᱚ ᱵᱤᱪᱟᱹᱨᱤᱧ ᱧᱟᱢ ᱠᱮᱭᱟ᱾ ᱢᱮᱱᱠᱷᱟᱱ ᱪᱤᱱᱛᱟᱹᱭ ᱛᱟᱵᱚᱱ ᱯᱮ, ᱡᱟᱦᱟᱸᱭᱟᱜ ᱪᱟᱹᱠᱨᱤ ᱪᱟᱞᱟᱣ ᱠᱟᱱᱟ, ᱡᱟᱦᱟᱸᱭᱟᱜ ᱚᱲᱟᱜ ᱨᱮ ᱴᱟᱠᱟ ᱯᱚᱭᱥᱟ ᱵᱟᱹᱱᱩᱜᱼᱟ, ᱡᱚᱢ ᱧᱩ ᱵᱟᱹᱱᱩᱜᱼᱟ, ᱩᱱᱤ ᱠᱤ ᱠᱳᱱᱳ ᱫᱤᱱ ᱠᱳᱨᱴ ᱨᱮ, ᱦᱟᱭ ᱠᱳᱨᱴ ᱨᱮ, ᱥᱩᱯᱨᱤᱢ ᱠᱳᱨᱴ ᱨᱮ ᱱᱮᱭ ᱵᱤᱪᱟᱹᱨᱮ ᱧᱟᱢ ᱫᱟᱲᱮᱭᱟᱜᱼᱟ? ᱤᱧ ᱦᱚᱸ ᱯᱟᱥᱮᱡ ᱵᱟᱹᱧ ᱧᱟᱢ ᱠᱮᱭᱟ᱾ ᱛᱤᱦᱤᱧ ᱦᱚᱭᱛᱳ ᱟᱜ ᱟᱹᱯᱟᱹᱲᱤ ᱵᱟᱹᱧ ᱥᱟᱵ ᱞᱮᱠᱷᱟᱡ ᱟᱯᱮ ᱥᱟᱢᱟᱝ ᱨᱮᱦᱚᱸ ᱚᱦᱚᱯᱮ ᱩᱯᱨᱩᱢ ᱠᱤᱧᱟ, ᱵᱟᱯᱮ ᱵᱟᱰᱟᱭ ᱧᱟᱢ ᱠᱮᱭᱟ᱾ ᱟᱨ ᱪᱮᱫ ᱤᱧ ᱢᱮᱱᱟ, ᱤᱧ ᱜᱮ ᱫᱤᱱᱮᱥ ᱢᱩᱨᱢᱩ, ᱵᱤᱦᱟᱨ ᱠᱷᱚᱱ᱾